ᱚᱠᱟ ᱫᱚ ᱟᱵᱚᱣᱟᱜ ᱡᱤᱛᱠᱟᱹᱨ ᱢᱟᱦᱟ ᱨᱮ ᱢᱤᱫᱴᱮᱱ ᱮᱥᱴᱤᱢᱮᱴ ᱵᱮᱱᱟᱣ ᱛᱟᱵᱚᱱᱟ᱾ ᱡᱚᱛᱚ ᱦᱚᱲ ᱵᱚᱱ ᱵᱟᱲᱟᱭ ᱜᱮᱭᱟ, ᱡᱟᱹᱥᱛᱤ ᱠᱟᱭᱛᱮ ᱢᱟᱹᱡᱷᱤ ᱛᱟᱠᱚ ᱧᱮᱞᱮᱫ ᱠᱚᱣᱟ᱾ ᱟᱨ ᱱᱚᱣᱟ ᱫᱚᱭ ᱥᱚᱱᱢᱟᱱᱤᱛ ᱠᱟᱱᱟ ᱱᱚᱞᱰᱤ 1 ᱱᱚᱢᱵᱚᱨ ᱵᱞᱚᱠ ᱠᱷᱚᱱ᱾ ᱯᱨᱮᱥᱤᱰᱮᱱᱴ देवीलाल सोरेन महोदय, लखन सोरेन, तालियां होना चाहिए। ᱜᱚᱢᱠᱮ ᱠᱚ, ᱟᱹᱛᱩ ᱨᱮᱱ ᱢᱟᱹᱡᱷᱤ, ᱱᱟᱭᱠᱮ, ᱜᱚᱰᱮᱛ, ᱯᱟᱨᱟᱱᱤᱠ, ᱢᱟᱨᱟᱝ ᱵᱩᱨᱩ ᱡᱟᱦᱮᱨ ᱟᱭᱳᱣᱟᱜ ᱛᱷᱩᱢ ᱛᱮ ᱟᱥᱤᱥ ᱛᱮ ᱱᱚᱜᱼᱚᱭ ᱱᱟᱭᱛᱮ ᱱᱟᱯᱟᱭ ᱛᱮ ᱥᱮᱴᱮᱨ ᱟᱠᱟᱱ ᱪᱟᱸᱫᱚ ᱵᱟᱨᱟᱵᱟᱨᱤ ᱜᱚ ᱵᱟᱵᱟ, ᱤᱯᱤᱞ ᱵᱟᱨᱟᱵᱟᱨᱤ ᱵᱚᱭᱦᱟ ᱢᱤᱥᱤ ᱠᱚ, ᱥᱟᱱᱟᱢ ᱠᱚᱜᱮ ᱤᱧ ᱥᱮᱫ ᱠᱷᱚᱱ ᱛᱮᱦᱮᱧᱟᱜ ᱦᱟᱥᱟ ᱵᱷᱟᱥᱟ ᱡᱤᱛᱠᱟᱹᱨ ᱢᱟᱦᱟ ᱨᱮᱱᱟᱜ ᱟᱹᱰᱤ ᱟᱹᱰᱤ ᱥᱟᱹᱜᱩᱱ ᱡᱚᱦᱟᱨ ᱤᱧ ᱪᱟᱞ ᱟᱯᱮ ᱠᱟᱱᱟ᱾ ᱟᱥᱟᱭᱮᱫ ᱟᱹᱧ ᱱᱚᱣᱟ ᱨᱟᱵᱟᱝ ᱨᱮᱦᱚᱸ ᱟᱵᱚᱨᱤᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱣᱟᱜ ᱛᱷᱩᱢ ᱛᱮ ᱱᱟᱭᱛᱮ ᱱᱟᱯᱟᱭ ᱛᱮᱜᱮ ᱢᱮᱱᱟᱜ ᱟᱠᱟᱫ ᱵᱚᱱᱟ᱾ ᱟᱵᱚ ᱛᱮᱦᱮᱧ ᱦᱟᱥᱟ ᱵᱷᱟᱥᱟ ᱡᱤᱛᱠᱟᱹᱨ ᱢᱟᱦᱟ ᱪᱮᱫᱟᱜ ᱵᱚ ᱢᱟᱱᱟᱣᱮᱫᱟ, ᱱᱚᱣᱟ ᱢᱟ ᱥᱟᱱᱟᱢ ᱟᱵᱚᱨᱤᱱ ᱢᱩᱲ ᱯᱮᱲᱟ, ᱱᱮᱣᱛᱟ ᱯᱮᱲᱟ ᱠᱚ ᱞᱟᱹᱭ ᱥᱚᱫᱚᱨ ᱠᱮᱫ ᱜᱮ᱾ ᱢᱮᱱᱠᱷᱟᱱ ᱱᱚᱣᱟ ᱦᱟᱥᱟ ᱵᱷᱟᱥᱟ ᱡᱤᱛᱠᱟᱹᱨ ᱢᱟᱦᱟ ᱢᱟᱱᱟᱣ ᱨᱮᱭᱟᱜ ᱩᱫᱽᱫᱮᱥᱥᱚ ᱡᱟᱦᱟᱸ ᱠᱟᱱᱟ, ᱱᱚᱣᱟ ᱪᱮᱫ ᱞᱮᱠᱟᱛᱮ ᱟᱵᱚ ᱠᱚ ᱛᱟᱞᱟᱨᱮ ᱯᱩᱨᱟᱹᱜᱼᱟ, ᱱᱚᱣᱟ ᱜᱮ ᱢᱤᱫᱴᱟᱝ ᱟᱹᱰᱤ ᱵᱤᱪᱟᱹᱨᱟᱱ ᱠᱟᱛᱷᱟ ᱠᱟᱱᱟ, ᱟᱹᱰᱤ ᱩᱭᱦᱟᱹᱨᱟᱱ, ᱪᱤᱱᱛᱟᱹᱦᱟᱱ, ᱜᱩᱱᱟᱱ ᱠᱟᱛᱷᱟ ᱠᱟᱱᱟ᱾ ᱪᱮᱫᱟᱜ ᱥᱮ ᱱᱚᱜᱼᱚᱭ ᱥᱤᱫᱷᱩ ᱠᱟᱹᱱᱦᱩ ᱪᱟᱸᱫᱽ ᱵᱷᱟᱭᱨᱚ ᱛᱟᱠᱚ ᱟᱵᱚᱣᱟᱜ ᱫᱤᱥᱚᱢ ᱯᱷᱩᱨᱜᱟᱹᱞ ᱦᱚᱴᱚ ᱠᱟᱛᱮ ᱟᱠᱚᱣᱟᱜ ᱠᱟᱹᱢᱤ ᱠᱚ ᱠᱟᱹᱢᱤ ᱠᱮᱫᱟ, ᱚᱱᱟ ᱨᱮᱱᱟᱜ ᱡᱚᱛᱚᱱ ᱱᱤᱛᱚᱜ ᱟᱵᱚ ᱪᱮᱫ ᱞᱮᱠᱟ ᱨᱮ ᱫᱚᱦᱚ ᱦᱩᱭᱩᱜ ᱵᱚᱱᱟ, ᱚᱱᱟ ᱟᱵᱚ ᱪᱮᱛᱟᱱ ᱨᱮ ᱢᱮᱱᱟᱜ ᱟᱠᱟᱫ᱾ ᱟᱨ ᱡᱮ ᱱᱚᱜᱼᱚᱭ ᱵᱷᱟᱥᱟ, ᱱᱚᱜᱼᱚᱭ ᱡᱮ ᱟᱵᱚ ᱵᱚ 2003 ᱨᱮ ᱟᱵᱚ 8 ᱥᱤᱰᱩᱞ ᱨᱮ ᱡᱟᱦᱟᱸ ᱟᱵᱚᱣᱟᱜ ᱥᱟᱱᱛᱟᱞᱤ ᱥᱮᱞᱮᱫ ᱟᱠᱟᱱᱟ, ᱱᱚᱣᱟ ᱪᱮᱫ ᱞᱮᱠᱟᱨᱮ ᱟᱵᱚ ᱵᱚ ᱥᱟᱢᱵᱲᱟᱣ ᱫᱚᱦᱚᱭᱟ ᱥᱮ ᱵᱚ ᱞᱟᱦᱟ ᱤᱫᱤᱭᱟ, ᱱᱚᱣᱟ ᱫᱚ ᱟᱵᱚ ᱪᱮᱛᱟᱱ ᱨᱮ ᱢᱮᱱᱟᱜ ᱟᱠᱟᱫᱼᱟ᱾ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱟᱠᱚᱣᱟᱜ ᱢᱟᱭᱟᱝ ᱞᱤᱸᱡᱤ ᱠᱟᱛᱮ ᱟᱵᱚ ᱞᱟᱹᱜᱤᱫ ᱱᱚᱜᱼᱚ ᱱᱚᱝᱠᱟᱱ ᱮᱠᱴ ᱠᱚ ᱟᱹᱜᱩ ᱠᱮᱜᱼᱟ ᱟᱵᱚᱣᱟᱜ ᱦᱟᱥᱟ ᱞᱟᱹᱜᱤᱫ᱾ ᱢᱮᱱᱠᱷᱟᱱ ᱟᱵᱚ ᱱᱤᱛᱚᱜ ᱱᱤᱥᱟᱹ ᱠᱷᱟᱹᱛᱤᱨ, ᱦᱟᱺᱰᱤ ᱯᱟᱹᱨᱣᱟᱹ ᱠᱷᱟᱹᱛᱤᱨ, ᱠᱤᱪᱷᱩ ᱜᱟᱱ ᱟᱵᱚᱣᱟᱜ ᱥᱚᱠ ᱯᱩᱨᱟᱹᱣ ᱞᱟᱹᱜᱤᱫ ᱛᱮ ᱟᱵᱚᱣᱟᱜ ᱦᱟᱥᱟ ᱡᱚᱢᱤ ᱥᱟᱱᱟᱢ ᱵᱚᱱ ᱱᱤᱞᱟᱹᱢ ᱪᱟᱵᱟ ᱠᱟᱜ ᱠᱟᱱᱟ᱾ ᱱᱚᱣᱟ ᱫᱚ ᱟᱵᱚ ᱜᱩᱱᱟᱹᱱ ᱞᱟᱹᱠᱛᱤ ᱠᱟᱱᱟ᱾ ᱱᱤᱛᱚᱜ ᱟᱵᱚ ᱦᱚᱲ ᱵᱚ ᱥᱟᱸᱜᱮᱜ ᱠᱟᱱ ᱨᱮᱦᱚᱸ ᱟᱵᱚ ᱵᱷᱟᱜᱽ ᱨᱮ ᱡᱟᱦᱟᱸ ᱦᱟᱥᱟ ᱛᱟᱦᱮᱱ ᱠᱟᱱᱟ, ᱟᱹᱰᱤ ᱠᱚᱢ ᱜᱮ ᱛᱟᱦᱮᱱ ᱠᱟᱱᱟ᱾ ᱟᱨ ᱥᱟᱱᱟᱢ ᱟᱵᱚᱣᱟᱜ ᱧᱩ ᱦᱟᱺᱰᱤ, ᱧᱩ ᱯᱟᱹᱨᱣᱟᱹ, ᱱᱤᱥᱟᱹ ᱠᱷᱟᱹᱛᱤᱨ ᱛᱮ ᱟᱵᱚ ᱵᱟᱵᱚ ᱩᱯᱨᱩᱢ ᱡᱚᱝ ᱠᱟᱱᱟ, ᱵᱟᱵᱚ ᱵᱟᱲᱟᱭ ᱡᱚᱝ ᱠᱟᱱᱟ᱾ ᱛᱮᱦᱮᱧ ᱡᱩᱫᱤ ᱡᱟᱛᱨᱟ ᱛᱮ, ᱢᱟᱱᱮ ᱴᱤᱠᱤᱴ ᱛᱮ ᱡᱩᱫᱤ ᱡᱟᱛᱨᱟ ᱦᱩᱭ ᱠᱚᱜᱼᱟ ᱥᱮ, ᱱᱚᱣᱟ ᱠᱷᱚᱱ ᱦᱚᱸ ᱟᱨᱦᱚᱸ ᱵᱟᱹᱲᱛᱤ ᱚᱰᱤᱭᱮᱱᱥ ᱠᱚ ᱦᱩᱭ ᱠᱚᱜᱼᱟ᱾ ᱛᱮᱦᱮᱧ ᱯᱷᱨᱤ ᱛᱮ ᱤᱧᱤᱧ ᱦᱮᱡ ᱟᱠᱟᱱᱟ, ᱮᱱᱛᱮ ᱨᱮᱦᱚᱸ ᱩᱱᱟᱹᱜ ᱠᱚᱢ ᱦᱚᱲ ᱢᱮᱱᱟᱜ ᱠᱚᱣᱟ, ᱟᱹᱰᱤ ᱫᱩᱠᱤᱧ ᱵᱩᱡᱷᱟᱹᱣᱮᱫᱼᱟ᱾ ᱪᱮᱫᱟᱜ ᱤᱧ ᱞᱟᱹᱭ ᱟᱯᱮᱭᱟ? ᱪᱮᱫᱟᱜ ᱥᱮ ᱡᱟᱛᱨᱟ ᱴᱟᱺᱰᱤ ᱨᱮᱫᱚ ᱦᱟᱺᱰᱤ ᱫᱚᱠᱟᱱ ᱛᱟᱦᱮᱱᱟ, ᱡᱤᱞ ᱪᱟᱠᱷᱱᱟ ᱫᱚᱠᱟᱱ ᱛᱟᱦᱮᱱᱟ, ᱟᱨ ᱚᱱᱟ ᱡᱷᱟᱲᱠᱷᱚᱸᱰ ᱥᱮᱱ ᱫᱚ ᱥᱩᱠᱨᱤ ᱡᱤᱞ ᱟᱛᱟ ᱧᱟᱢᱚᱜᱼᱟ᱾ ᱛᱚ ᱱᱚᱰᱮ ᱱᱚᱝᱠᱟᱱᱟᱜ ᱡᱟᱦᱟᱱ ᱵᱮᱵᱚᱥᱛᱷᱟ ᱵᱟᱹᱱᱩᱜᱼᱟ ᱥᱮ, ᱚᱱᱟ ᱛᱮᱜᱮ ᱦᱚᱲ ᱵᱟᱝᱠᱚ ᱡᱟᱣᱨᱟ ᱟᱠᱟᱱᱟ ᱯᱟᱥᱮ᱾ ᱢᱮᱱᱠᱷᱟᱱ ᱤᱧ ᱞᱟᱹᱭ ᱟᱯᱮ ᱠᱟᱱᱟ, ᱛᱮᱦᱮᱧ ᱫᱚ ᱟᱵᱚ ᱚᱱᱟ ᱠᱷᱚᱱ ᱦᱚᱸ ᱵᱟᱹᱲᱛᱤ ᱜᱩᱱᱟᱱ, ᱢᱟᱱᱮ ᱚᱱᱟ ᱠᱷᱚᱱ ᱦᱚᱸ ᱟᱹᱰᱤ ᱯᱨᱤᱥᱤᱭᱟᱥ, ᱟᱹᱰᱤ ᱠᱤᱢᱛᱤ ᱡᱤᱱᱤᱥ ᱱᱚᱰᱮ ᱵᱚ ᱧᱟᱢᱮᱜᱼᱟ᱾ ᱱᱚᱣᱟ ᱜᱚᱢᱠᱮ ᱛᱮᱠᱚ ᱡᱟᱦᱟᱸ ᱠᱚ ᱞᱟᱹᱭ ᱟᱠᱟᱫᱼᱟ, ᱡᱟᱦᱟᱸ ᱠᱚ ᱞᱟᱹᱭᱮᱜᱼᱟ, ᱱᱚᱣᱟ ᱠᱚ ᱜᱮᱭᱟᱱ ᱡᱟᱛᱨᱟ ᱯᱟᱛᱟ ᱥᱮ ᱜᱟᱭᱟᱱ ᱴᱟᱺᱰᱤ ᱨᱮᱫᱚ ᱵᱟᱯᱮ ᱧᱟᱢᱟ᱾ ᱜᱟᱭᱟᱱ ᱴᱟᱺᱰᱤ ᱨᱮᱫᱚ ᱮᱠᱷᱮᱱ ᱟᱞᱮ ᱠᱚᱣᱟᱜ ᱢᱚᱱᱳᱨᱚᱧᱡᱚᱱ ᱟᱨ ᱚᱱᱟ ᱵᱟᱦᱨᱮ ᱨᱮ ᱦᱟᱺᱰᱤ ᱯᱟᱹᱣᱨᱟᱹ ᱟᱨ ᱡᱤᱞ ᱪᱟᱠᱷᱱᱟ᱾ ᱛᱚ ᱱᱚᱣᱟ ᱨᱮᱜᱮ ᱟᱵᱚ ᱵᱚ ᱰᱩᱵᱟᱹᱜ ᱠᱟᱱᱟ᱾ ᱛᱟᱦᱞᱮ ᱥᱮ ᱥᱟᱵᱫᱷᱟᱱ ᱛᱟᱦᱮᱱ ᱯᱮ᱾ ᱦᱩᱭ ᱫᱟᱲᱮᱭᱟᱜᱼᱟ᱾ ᱪᱤᱠᱟᱹᱛᱮ ᱟᱵᱚᱣᱟᱜ ᱥᱟᱹᱜᱟᱹᱭ ᱫᱚ ᱥᱩᱢᱩᱝ ᱱᱚᱣᱟ ᱟᱵᱚ ᱡᱟᱦᱟᱸ ᱠᱩᱥᱩᱢ ᱡᱩᱞᱤ ᱟᱹᱛᱩ ᱥᱩᱢᱩᱝ ᱫᱚ ᱵᱟᱝᱟ, ᱥᱮ ᱱᱚᱣᱟ ᱵᱤᱨᱵᱷᱩᱢ ᱥᱩᱢᱩᱝ ᱫᱚ ᱵᱟᱝᱟ᱾ ᱟᱵᱚ ᱡᱷᱟᱲᱠᱷᱚᱸᱰ ᱨᱮ ᱢᱮᱱᱟᱜ ᱵᱚᱱᱟ, ᱵᱮᱝᱜᱚᱞ ᱨᱮ ᱢᱮᱱᱟᱜ ᱵᱚᱱᱟ, ᱩᱲᱤᱥᱥᱟ ᱨᱮ ᱢᱮᱱᱟᱜ ᱵᱚᱱᱟ, ᱟᱥᱟᱢ ᱨᱮ ᱢᱮᱱᱟᱜ ᱵᱚᱱᱟ, ᱱᱮᱯᱟᱞ ᱨᱮ ᱢᱮᱱᱟᱜ ᱵᱚᱱᱟ, ᱵᱷᱩᱴᱟᱱ ᱨᱮ ᱢᱮᱱᱟᱜ ᱵᱚᱱᱟ, ᱟᱭᱢᱟ ᱡᱟᱭᱜᱟ ᱨᱮ ᱢᱮᱱᱟᱜ ᱟᱠᱟᱫ ᱵᱚᱱᱟ᱾ ᱠᱤᱱᱛᱩ ᱟᱵᱚᱣᱟᱜ ᱥᱟᱹᱜᱟᱹᱭ ᱱᱚᱝᱠᱟ ᱜᱮ ᱡᱟᱭᱡᱩᱜᱽ ᱡᱤᱭᱟᱹᱲ ᱛᱟᱦᱮᱱ ᱢᱟ, ᱱᱤᱭᱟᱹ ᱜᱮ ᱤᱧᱤᱧ ᱱᱮᱦᱚᱨᱚᱜᱼᱟ ᱪᱟᱸᱫᱚ ᱵᱚᱸᱜᱟ ᱴᱷᱮᱱ, ᱢᱟᱨᱟᱝ ᱵᱩᱨᱩ ᱡᱟᱦᱮᱨ ᱟᱭᱳ ᱴᱷᱮᱱ᱾ ᱟᱨᱤᱧ ᱞᱟᱹᱭ ᱟᱯᱮ ᱠᱟᱱᱟ, ᱤᱧᱟᱹᱜ ᱤᱭᱩᱴᱩᱵᱽ ᱪᱮᱱᱮᱞ ᱞᱟᱠᱷᱟᱱ ᱥᱚᱨᱮᱱ ᱥᱟᱵᱥᱠᱨᱟᱭᱤᱵ ᱫᱚᱦᱚ ᱠᱟᱜ ᱯᱮ᱾ ᱛᱮᱦᱮᱧ ᱦᱩᱭᱩᱜ ᱠᱟᱱᱟ 22 ᱛᱟᱹᱨᱤᱠᱷ, 23, 24 ᱛᱟᱹᱨᱤᱠᱷ ᱢᱤᱫᱴᱟᱝ ᱤᱧᱟᱹᱜ ᱱᱟᱣᱟ ᱨᱳᱢᱟᱱᱴᱤᱠ ᱥᱚᱝ ᱦᱤᱡᱩᱜ ᱠᱟᱱᱟ, ᱢᱚᱱ ᱠᱷᱟᱹᱞᱤ ᱟᱢᱮ ᱠᱷᱳᱡᱽ ᱢᱮ᱾ ᱴᱷᱤᱠ ᱜᱮᱭᱟ, ᱛᱚ ᱢᱚᱱ ᱠᱷᱟᱹᱞᱤ ᱟᱢᱮ ᱠᱷᱳᱡᱽ ᱢᱮ ᱟᱯᱮ ᱢᱤᱫ ᱫᱷᱟᱣ ᱧᱮᱞ ᱛᱟᱵᱚᱱ ᱯᱮ᱾ ᱱᱚᱣᱟ ᱫᱚ ᱡᱩᱣᱟᱹᱱ ᱠᱚᱣᱟᱜ ᱢᱤᱫᱴᱟᱝ ᱨᱳᱢᱟᱱᱴᱤᱠ ᱥᱚᱝ ᱠᱟᱱᱟ᱾ ᱛᱚ ᱟᱯᱮ ᱥᱟᱱᱟᱢ ᱠᱚᱯᱮ ᱧᱮᱞ ᱫᱟᱲᱮᱭᱟᱜᱼᱟ, ᱦᱟᱲᱟᱢ ᱠᱚ ᱵᱩᱰᱷᱤ ᱦᱚᱸ ᱩᱱᱠᱩ ᱦᱚᱸᱯᱮ ᱧᱮᱞ ᱫᱟᱲᱮᱭᱟᱜᱼᱟ᱾ ᱛᱚ ᱧᱮᱞ ᱛᱟᱵᱚᱱ ᱯᱮ ᱤᱧᱟᱹᱜ ᱭᱳᱨ ᱳᱱ ᱪᱮᱱᱮᱞ, ᱤᱧᱟᱹᱜ ᱱᱤᱡᱮᱨ ᱪᱮᱱᱮᱞ ᱠᱟᱱᱟ ᱞᱟᱠᱷᱟᱱ ᱥᱚᱨᱮᱱ᱾ ᱡᱟᱦᱟᱸᱭ ᱠᱚ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱛᱟᱵᱚᱱ ᱯᱮ᱾ ᱡᱩᱠᱛᱤ ᱜᱮ ᱟᱨᱦᱚᱸ ᱛᱟᱞᱟ ᱛᱟᱞᱟ ᱨᱮ ᱡᱩᱫᱤ ᱱᱩᱠᱩ ᱜᱚᱢᱠᱮ ᱛᱟᱠᱚ ᱨᱚᱲᱟ, ᱫᱟᱣ ᱠᱚ ᱤᱢᱟᱹᱧᱟ, ᱮᱱᱠᱷᱟᱱ ᱛᱮᱦᱮᱧᱟᱜ ᱯᱟᱞᱮ ᱧᱤᱫᱟᱹ ᱫᱚ ᱤᱧ ᱜᱤᱧ ᱟᱸᱜᱟᱭᱟ᱾ ᱟᱨ ᱠᱤᱪᱷᱩ ᱜᱟᱱ ᱦᱚᱲ ᱯᱟᱞᱮ ᱵᱟᱠᱚ ᱦᱮᱡ ᱟᱠᱟᱱᱟ, ᱩᱱᱠᱩ ᱫᱚᱠᱚ ᱵᱟᱲᱟᱭᱟ ᱧᱤᱫᱟᱹ ᱯᱨᱳᱜᱨᱟᱢ ᱦᱩᱭᱩᱜᱼᱟ, ᱚᱱᱟᱛᱮ ᱱᱚᱜᱼᱚᱭ ᱱᱤᱛᱚᱜ ᱠᱚ ᱦᱮᱡ ᱤᱫᱤᱜ ᱠᱟᱱᱟ᱾ ᱱᱤᱛᱚᱜ ᱱᱚᱣᱟ ᱫᱚ ᱦᱩᱭᱩᱜ ᱠᱟᱱᱟ ᱢᱟᱦᱟ, ᱢᱟᱱᱮ ᱫᱤᱱ ᱨᱮᱱᱟᱜ ᱯᱨᱳᱜᱨᱟᱢ ᱜᱮ ᱛᱟᱦᱮᱸ ᱠᱟᱱᱟ᱾ ᱤᱧ ᱛᱚᱠᱚ ᱞᱟᱹᱭ ᱠᱟᱣᱫᱤᱧ ᱛᱟᱦᱮᱱᱟ 12 ᱵᱟᱡᱮ ᱦᱤᱡᱩᱜᱼᱟ, 12 ᱵᱟᱡᱮ᱾ ᱟᱨ ᱤᱧᱟᱹᱜ ᱦᱚᱸ ᱱᱟᱥᱮᱱᱟᱜ ᱢᱤᱥᱴᱮᱠ ᱦᱩᱭᱱᱟ ᱡᱮ ᱚᱱᱟ ᱥᱳᱥᱟᱞ ᱢᱤᱰᱤᱭᱟ ᱨᱮ ᱵᱟᱹᱧ ᱞᱟᱹᱭ ᱞᱮᱫᱟ ᱡᱮ ᱱᱚᱣᱟ ᱫᱚ ᱫᱤᱱ ᱵᱮᱞᱟ ᱦᱟᱜ ᱯᱨᱳᱜᱨᱟᱢ ᱠᱟᱱᱟ᱾ ᱟᱫᱚ ᱥᱟᱱᱛᱟᱲ ᱵᱟᱵᱚ ᱵᱩᱡᱽ ᱫᱟ ᱥᱮ ᱢᱟᱦᱟ᱾ ᱟᱪᱪᱷᱟ, ᱞᱚᱠᱷᱚᱱ ᱫᱟ, ᱢᱮᱱᱮᱫ ᱠᱟᱹᱱᱟᱹᱧ, ᱚᱰᱤᱭᱮᱱᱥ ᱠᱚᱣᱟᱜ ᱟᱭᱢᱟ ᱩᱛᱟᱹᱨ ᱠᱚᱢᱮᱱᱴ ᱠᱚ ᱮᱢ ᱠᱟᱣᱫᱤᱧᱟ᱾ ᱟᱫᱚ ᱠᱚ ᱢᱮᱱᱮᱫ ᱠᱟᱱᱟ ᱵᱚᱞᱮ ᱱᱩᱠᱤᱱ ᱛᱤᱱᱟᱹᱜ ᱢᱮᱱᱟᱜ ᱠᱤᱱᱟ, ᱟᱹᱠᱤᱱᱟᱜ ᱚᱠᱟ ᱫᱚ ᱤᱭᱩᱴᱤᱭᱩᱵ ᱨᱮ ᱟᱭᱢᱟ ᱠᱤᱱ ᱤᱭᱟᱹ ᱠᱟᱫᱟ, ᱛᱷᱚᱲᱟ ᱜᱟᱱ ᱯᱨᱚᱫᱚᱨᱥᱚᱱ ᱢᱤᱫᱴᱮᱡ ᱵᱚᱞᱮ᱾ ᱛᱟᱦᱞᱮ ᱦᱳᱱᱟ ᱪᱟᱦᱤᱭᱮ, ᱡᱚᱛᱚ ᱦᱚᱲ ᱥᱟᱯᱳᱨᱴ᱾ ᱧᱮᱞ ᱠᱮᱫᱟᱢ ᱵᱷᱳᱴᱤᱝ᱾ ᱟᱫᱚ ᱚᱱᱟ ᱠᱷᱟᱹᱛᱤᱨ ᱛᱮ ᱢᱤᱫ ᱜᱷᱟᱹᱲᱤ ᱯᱚᱨ ᱦᱟᱸᱜ ᱱᱩᱠᱤᱱᱟᱜ ᱦᱚᱸ ᱢᱤᱫᱴᱮᱡ᱾